ᱡᱚᱛᱚ ᱠᱚᱜᱮ ᱟᱨ ᱵᱚᱱ ᱧᱮᱞ ᱢᱟ ᱚᱞ ᱤᱱᱰᱤᱭᱟ ᱥᱟᱱᱛᱟᱞᱤ ᱢᱤᱰᱤᱭᱟ᱾ ᱛᱚ ᱱᱚᱰᱮ ᱫᱚ ᱡᱳᱜᱚ ᱵᱚ ᱠᱚᱨᱟᱣᱟ ᱟᱨ ᱟᱵᱚ ᱡᱤᱵᱚᱱ ᱥᱟᱨᱟ ᱴᱷᱤᱠ ᱵᱚ ᱛᱟᱦᱮᱱᱟ᱾ ᱡᱳᱜᱚ ᱵᱚ ᱠᱚᱨᱟᱣ ᱞᱮᱠᱷᱟᱱ ᱟᱵᱚᱣᱟᱜ ᱦᱚᱲᱢᱚ ᱜᱤᱛᱤᱞ ᱜᱟᱥᱟᱜᱼᱟ᱾ ᱟᱵᱚ ᱡᱮᱞᱮᱠᱟ ᱵᱟᱹᱴᱤ ᱠᱚ ᱛᱷᱟᱹᱨᱤ ᱠᱚ ᱫᱟᱠᱟ ᱵᱚ ᱡᱚᱢᱮᱜᱼᱟ ᱟᱨ ᱵᱚ ᱜᱤᱛᱤᱞ ᱜᱟᱥᱟᱣ ᱮᱫᱟ, ᱚᱱᱠᱟᱜᱮ ᱪᱮᱛᱟᱱ ᱨᱮᱫᱚ ᱟᱹᱰᱤ ᱱᱤᱯᱷᱩᱴ ᱵᱚ ᱧᱮᱞᱚᱜᱼᱟ, ᱮᱱᱠᱷᱟᱱ ᱵᱷᱤᱛᱤᱨ ᱨᱮᱫᱚ ᱟᱵᱚ ᱵᱟᱵᱚ ᱜᱤᱛᱤᱞ ᱜᱟᱥᱟᱣ ᱫᱟᱲᱮᱭᱟᱜ ᱠᱟᱱᱟ᱾ ᱛᱚ ᱚᱱᱟᱛᱮ ᱤᱧᱟᱹᱜ ᱞᱟᱹᱭ ᱥᱮ ᱵᱟᱝᱢᱟ ᱨᱟᱢᱫᱮᱵ ᱵᱟᱵᱟᱣᱟᱜ ᱞᱟᱹᱭ, ᱢᱚᱦᱟᱯᱩᱨᱩᱥ ᱠᱚᱠᱚ ᱞᱟᱹᱭ ᱦᱚᱪᱚ ᱟᱠᱟᱫᱼᱟ, ᱡᱳᱜᱚ ᱞᱮᱠᱷᱟᱱ ᱦᱚᱲᱢᱚ ᱜᱤᱛᱤᱞ ᱜᱟᱥᱟᱜᱼᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱟᱨ ᱪᱮᱫ ᱦᱚᱸ ᱵᱮᱢᱟᱨ ᱟᱡᱟᱨ ᱵᱟᱝ ᱧᱟᱢ ᱵᱚᱱᱟ᱾ ᱚᱱᱟ ᱠᱷᱟᱹᱛᱤᱨ ᱤᱧ ᱱᱚᱣᱟᱜᱮ ᱟᱯᱮ ᱠᱚ ᱛᱟᱞᱟᱨᱮ ᱵᱟᱰᱟᱭ ᱦᱚᱪᱚᱭᱮᱫ ᱯᱮᱭᱟᱹᱧ ᱱᱚᱣᱟ ᱵᱷᱤᱰᱤᱭᱳ᱾ ᱚᱱᱟ ᱠᱷᱟᱹᱛᱤᱨ ᱵᱮᱱᱟᱣ ᱨᱮᱭᱟᱜ ᱟᱹᱰᱤ ᱡᱳᱨᱤᱧ ᱠᱩᱨᱩᱢᱩᱴᱩ ᱠᱮᱜᱼᱟ᱾ ᱟᱨ ᱱᱚᱣᱟ ᱡᱳᱜᱚ ᱵᱚᱱ ᱧᱮᱞ ᱢᱟ ᱟᱨ ᱵᱚ ᱥᱮᱬᱟᱭ ᱢᱟ᱾ ᱟᱨᱦᱚᱸ ᱱᱚᱝᱠᱟ ᱜᱮ ᱤᱧᱟᱹᱜ ᱪᱮᱱᱮᱞ ᱡᱩᱫᱤ ᱯᱮ ᱥᱟᱞᱟᱜ ᱡᱚᱯᱲᱟᱣ ᱯᱮ ᱛᱟᱦᱮᱱᱟ ᱥᱮ ᱵᱟᱝ ᱯᱮ ᱥᱟᱵᱥᱠᱨᱟᱭᱤᱵᱟ, ᱜᱷᱚᱱᱴᱤ ᱵᱮᱞ ᱠᱚᱯᱮ ᱫᱟᱵᱟᱣᱟ, ᱛᱚᱵᱮ ᱟᱨᱦᱚᱸ ᱱᱚᱝᱠᱟᱱᱟᱜ ᱱᱟᱣᱟ ᱱᱟᱣᱟ ᱡᱳᱜᱚ ᱟᱨᱦᱚᱸ ᱵᱮᱱᱟᱣ ᱠᱟᱛᱮᱧ ᱟᱲᱟᱜᱟ᱾ ᱛᱚ ᱱᱤᱭᱟᱹᱜᱮ ᱟᱯᱮ ᱴᱷᱮᱱ ᱞᱟᱹᱭ, ᱟᱨ ᱵᱟᱹᱲᱛᱤ ᱛᱮ ᱪᱮᱫ ᱤᱧ ᱞᱟᱹᱭᱟ? ᱢᱟ ᱛᱚᱵᱮ ᱡᱚᱦᱟᱨ᱾ ᱡᱚᱡᱚᱢ ᱛᱤ ᱨᱟᱠᱟᱵ ᱠᱟᱛᱮ ᱡᱚᱡᱚᱢ ᱥᱮᱱᱟᱜ ᱢᱩ ᱵᱷᱩᱜᱟᱹᱜ ᱵᱚ ᱛᱮᱯᱮᱫᱟ ᱟᱨ ᱞᱮᱸᱜᱟ ᱠᱷᱚᱱ ᱱᱤᱥᱟᱥ ᱵᱚ ᱤᱫᱤ ᱛᱮ ᱡᱚᱡᱚᱢ ᱛᱮᱵᱚ ᱟᱲᱟᱜᱟ᱾ ᱡᱚᱡᱚᱢ ᱛᱮᱵᱚ ᱟᱲᱟᱜ ᱠᱮᱜᱼᱟ, ᱡᱚᱡᱚᱢ ᱛᱮᱵᱚ ᱤᱫᱤ ᱨᱩᱣᱟᱹᱲᱟ, ᱟᱨᱦᱚᱸ ᱞᱮᱸᱜᱟ ᱛᱮᱵᱚ ᱟᱲᱟᱜᱟ᱾ ᱞᱮᱸᱜᱟ ᱛᱮᱵᱚ ᱟᱲᱟᱜᱟ, ᱞᱮᱸᱜᱟ ᱛᱮ ᱟᱨᱦᱚᱸ ᱵᱚ ᱤᱫᱤ ᱛᱚᱨᱟᱭᱟ, ᱡᱚᱡᱚᱢ ᱛᱮᱵᱚ ᱟᱲᱟᱜᱟ᱾ ᱱᱚᱝᱠᱟ ᱪᱟᱹᱞᱩᱜᱼᱟ᱾ ᱱᱚᱣᱟ ᱫᱚ ᱦᱩᱭᱩᱜ ᱠᱟᱱᱟ ᱚᱱᱩᱞᱳᱢ ᱵᱤᱞᱳᱢ᱾ ᱚᱱᱩᱞᱳᱢ ᱵᱤᱞᱳᱢ᱾ ᱚᱱᱟ ᱫᱚ ᱦᱩᱭᱱᱟ ᱚᱱᱩᱞᱳᱢ ᱵᱤᱞᱳᱢ᱾ ᱞᱮᱸᱜᱟ ᱛᱮᱵᱚ ᱤᱫᱤᱭᱟ, ᱡᱚᱡᱚᱢ ᱛᱮᱵᱚ ᱟᱲᱟᱜᱟ, ᱡᱚᱡᱚᱢ ᱛᱮᱵᱚ ᱤᱫᱤᱭᱟ, ᱞᱮᱸᱜᱟ ᱛᱮᱵᱚ ᱟᱲᱟᱜᱟ, ᱞᱮᱸᱜᱟ ᱛᱮᱵᱚ ᱟᱲᱟᱜ ᱠᱮᱜᱼᱟ, ᱟᱨᱦᱚᱸ ᱞᱮᱸᱜᱟ ᱛᱮᱵᱚ ᱤᱫᱤ ᱛᱚᱨᱟᱭᱟ᱾ ᱚᱱᱟ ᱫᱚ ᱦᱩᱭᱩᱜ ᱠᱟᱱᱟ ᱚᱱᱩᱞᱳᱢ ᱵᱤᱞᱳᱢ᱾ 1 ᱢᱤᱱᱤᱴ ᱠᱷᱚᱱ ᱮᱛᱚᱦᱚᱵ ᱠᱟᱛᱮ 5 ᱢᱤᱱᱤᱴ ᱫᱷᱟᱹᱵᱤᱡ ᱟᱵᱚ ᱵᱚ ᱚᱵᱷᱭᱟᱥ ᱫᱟᱲᱮᱭᱟᱜᱼᱟ᱾ ᱛᱚ ᱤᱱᱟᱹ ᱛᱚᱵᱮ ᱟᱵᱚ ᱵᱚᱱ ᱧᱮᱞᱟᱵᱚᱱ, ᱱᱤᱛᱚᱜ ᱫᱚ ᱦᱩᱭᱩᱜ ᱠᱟᱱᱟ ᱠᱚᱯᱟᱞᱵᱷᱟᱛᱤ ᱯᱨᱟᱬᱟᱭᱟᱢ᱾ ᱠᱚᱯᱟᱞᱵᱷᱟᱛᱤ ᱯᱨᱟᱬᱟᱭᱟᱢ ᱯᱩᱨᱟᱹ ᱥᱮᱢ ᱠᱚᱱᱰᱤᱥᱚᱱ, ᱯᱚᱫᱢᱟᱥᱚᱱ ᱨᱮᱵᱚ ᱫᱩᱲᱩᱵᱼᱟ, ᱜᱮᱭᱟᱱ ᱢᱩᱫᱽᱨᱟ ᱨᱮ ᱛᱤ ᱵᱚ ᱫᱚᱦᱚᱭᱟ, ᱱᱤᱥᱥᱟᱥ ᱵᱷᱤᱛᱤᱨ ᱥᱮᱱ ᱵᱚᱱ ᱤᱫᱤᱭᱟ ᱟᱨ ᱱᱚᱝᱠᱟ ᱵᱚ ᱟᱲᱟᱜᱟᱵᱚᱱ᱾ ᱢᱚᱴᱟᱢᱩᱴᱤ ᱟᱵᱚ ᱞᱟᱡ ᱵᱚ ᱦᱤᱞᱟᱹᱣ ᱦᱚᱪᱚᱭᱟ᱾ ᱫᱤᱨᱜᱷᱚ ᱱᱤᱥᱥᱟᱥ, ᱟᱵᱚ ᱵᱷᱤᱛᱤᱨ ᱥᱮᱱ ᱯᱩᱨᱟᱹ ᱱᱤᱥᱥᱟᱥ ᱵᱚ ᱥᱟᱢᱵᱟᱣᱟ ᱟᱨ ᱵᱚ ᱟᱲᱟᱜᱟ, ᱡᱳᱨ ᱧᱚᱜ ᱛᱮᱵᱚ ᱟᱲᱟᱜᱟ᱾ ᱞᱟᱡ ᱮᱠᱥᱟᱨᱥᱟᱭᱤᱡᱽ, ᱢᱟᱱᱮ ᱵᱮᱞᱤ ᱨᱳᱴᱮᱥᱚᱱ, ᱡᱟᱦᱟᱸ ᱤᱝᱞᱤᱥ ᱛᱮᱵᱚ ᱞᱟᱹᱭ ᱦᱚᱪᱚᱭᱟ ᱵᱮᱞᱤ ᱨᱳᱴᱮᱥᱚᱱ᱾ ᱞᱟᱡ ᱨᱮ ᱜᱚᱱᱰᱚᱜᱳᱲ ᱱᱚᱣᱟ ᱫᱚ ᱵᱟᱝ ᱦᱩᱭᱩᱜᱼᱟ ᱞᱟᱡ ᱨᱮ᱾ ᱱᱤᱛᱚᱜ ᱛᱷᱟᱭᱨᱚᱭᱮᱰ ᱨᱮᱭᱟᱜ ᱱᱚᱰᱮ ᱟᱵᱚ ᱱᱟᱦᱟᱜ ᱦᱚᱴᱚᱜ ᱡᱟᱦᱟᱸ ᱯᱨᱚᱵᱞᱮᱢ ᱦᱩᱭᱩᱜ ᱠᱟᱱ ᱛᱟᱵᱚᱱᱟ, ᱥᱚᱢᱚᱥᱥᱟ ᱦᱩᱭᱩᱜ ᱠᱟᱱᱟ, ᱦᱚᱴᱚᱜ ᱥᱚᱢᱚᱥᱥᱟ ᱨᱮᱭᱟᱜ ᱫᱚ ᱠᱟᱨᱚᱱ ᱱᱚᱣᱟ ᱠᱟᱱ ᱛᱟᱵᱚᱱᱟ, ᱟᱵᱚ ᱫᱤᱨᱜᱷᱚ ᱱᱤᱥᱥᱟᱥ ᱯᱨᱚᱥᱥᱟᱥ ᱟᱵᱚ ᱤᱫᱤ ᱨᱮᱭᱟᱜ ᱯᱨᱚᱵᱞᱮᱢᱚᱜ ᱠᱟᱱᱟ᱾ ᱚᱱᱟ ᱠᱷᱟᱹᱛᱤᱨ ᱛᱷᱟᱭᱨᱚᱭᱮᱰ, ᱦᱚᱴᱚᱜ ᱨᱮᱭᱟᱜ ᱥᱚᱢᱚᱥᱥᱟ ᱡᱩᱫᱤ ᱦᱩᱭᱩᱜ ᱛᱟᱵᱚᱱ ᱠᱷᱟᱱ, ᱟᱵᱚ ᱚᱱᱟ ᱛᱷᱟᱭᱨᱚᱭᱮᱰ ᱵᱚᱱ ᱱᱚᱜᱼᱚ ᱱᱚᱝᱠᱟ᱾ ᱟᱵᱚ ᱱᱚᱣᱟ ᱦᱚᱴᱚᱜ ᱠᱞᱤᱭᱟᱨ ᱛᱟᱦᱮᱱ ᱛᱟᱵᱚᱱᱟ ᱟᱨ ᱛᱷᱟᱭᱨᱚᱭᱮᱰ ᱨᱳᱜᱽ ᱵᱟᱝ ᱧᱟᱢ ᱵᱚᱱᱟ᱾ ᱟᱨ ᱚᱱᱟ ᱠᱷᱟᱹᱞᱤ ᱚᱱᱛᱮ ᱫᱚ ᱤᱭᱟᱹ ᱠᱟᱨᱮ ᱴᱤᱯᱤᱱ᱾